ᱦᱤᱡᱩᱜ ᱠᱟᱱᱟ᱾ ᱡᱟᱦᱟᱸ ᱪᱮ ᱵᱩᱨᱩ ᱵᱮᱰᱟ ᱨᱮ ᱧᱟᱢ ᱟᱠᱟᱫ ᱠᱚᱣᱟ ᱟᱵᱚᱭᱤᱡ ᱞᱩᱜᱩ ᱵᱟᱵᱟ᱾ ᱥᱟᱹᱨᱤ ᱜᱮ᱾ ᱢᱟ ᱱᱚᱜᱼᱚᱭ ᱴᱨᱟᱠᱴᱚᱨ ᱛᱟᱵᱚᱱ ᱱᱚᱰᱮ ᱡᱟᱦᱟᱸ ᱯᱮ ᱧᱮᱞᱮᱫᱼᱟ ᱴᱨᱟᱠᱴᱚᱨ, ᱱᱩᱭ ᱫᱚ ᱱᱟᱜ ᱛᱟᱵᱚᱱ ᱡᱟᱦᱟᱸ ᱪᱮ ᱚᱱᱟ ᱜᱟᱹᱰᱤ ᱚᱨ ᱵᱟᱠᱷᱨᱟ ᱱᱟᱜ ᱠᱚ ᱦᱚᱦᱚ᱾ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱚᱱᱟ ᱦᱚᱸ ᱱᱟᱣᱟ ᱡᱟᱭᱜᱟ ᱵᱚ ᱦᱮᱡ ᱟᱠᱟᱱᱟ, ᱡᱟᱦᱟᱸ ᱪᱮ ᱟᱵᱚ ᱱᱚᱣᱟ ᱵᱷᱚᱸᱡᱽ ᱫᱤᱥᱚᱢ ᱨᱟᱭᱨᱚᱝᱯᱩᱨ ᱵᱞᱚᱠ, ᱡᱟᱦᱟᱸ ᱱᱚᱣᱟ ᱜᱩᱨᱢᱟᱹᱥᱤᱱᱤ ᱥᱟᱭᱤᱰ ᱛᱟᱵᱚᱱ ᱱᱟᱜ ᱯᱟᱲᱟᱜ ᱠᱟᱱᱟ, ᱡᱟᱦᱟᱸ ᱪᱮ ᱟᱸᱡᱚᱢ ᱟᱠᱟᱫ ᱜᱮᱭᱟ ᱯᱮ ᱨᱚᱰᱚ ᱵᱩᱨᱩ ᱥᱮᱸᱫᱽᱨᱟ᱾ ᱱᱤᱭᱟᱹ ᱫᱷᱟᱣ ᱱᱟᱜ ᱵᱚ ᱥᱮᱴᱮᱨ ᱟᱠᱟᱱᱟ ᱱᱚᱣᱟ 2026 ᱨᱮᱦᱚᱸ᱾ ᱛᱚ ᱡᱟᱦᱟᱸ ᱪᱮ ᱱᱚᱣᱟ ᱫᱚ ᱱᱟᱜ ᱠᱟᱹᱯᱩᱲᱤᱭᱟᱹ ᱡᱟᱭᱜᱟ ᱱᱟᱜ ᱛᱟᱵᱚᱱ ᱯᱟᱲᱟᱜ ᱠᱟᱱᱟ᱾ ᱛᱚ ᱱᱚᱜᱼᱚᱭ ᱱᱚᱛᱮ ᱨᱮᱜᱮ ᱱᱟᱜ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ, ᱡᱟᱦᱟᱸ ᱪᱮ ᱩᱞ ᱵᱟᱜᱟᱱ ᱢᱮᱱᱟᱜ ᱟᱠᱟᱫ᱾ ᱟᱫᱚ ᱱᱚᱛᱮ ᱨᱮᱜᱮ ᱱᱟᱜ ᱱᱤᱛᱚᱜ ᱫᱚ ᱥᱚᱢᱟᱡᱽ ᱥᱤᱝᱨᱟᱹᱭ ᱠᱚ ᱱᱟᱜ ᱪᱟᱹᱞᱩ ᱟᱠᱟᱱᱟ᱾ ᱚᱱᱠᱟ ᱫᱚ ᱟᱹᱰᱤ ᱜᱟᱱ ᱜᱮ ᱱᱟᱜ ᱯᱨᱳᱜᱨᱟᱢ ᱠᱚᱫᱚ ᱛᱟᱦᱮᱸ ᱞᱮᱱᱟ, ᱡᱟᱦᱟᱸ ᱞᱮᱠᱟ ᱠᱟᱲᱦᱟ ᱴᱟᱢᱟᱠ ᱨᱩ ᱠᱚ ᱱᱟᱜ ᱛᱟᱦᱮᱸ ᱞᱮᱱᱟ ᱛᱟᱵᱚᱱ, ᱟᱹᱰᱤ ᱜᱟᱱ ᱠᱚᱜᱮ ᱱᱟᱜ ᱠᱚ ᱥᱮᱴᱮᱨ ᱞᱮᱱᱟ ᱛᱟᱵᱚᱱ, ᱯᱟᱨᱴᱤ ᱠᱚᱦᱚᱸ ᱱᱟᱜ ᱚᱱᱠᱟ ᱱᱟᱜ ᱵᱚ ᱵᱟᱲᱟᱭ ᱧᱟᱢ ᱞᱮᱜᱼᱟ᱾ ᱛᱚ ᱚᱱᱠᱟ ᱜᱮ ᱱᱟᱜ ᱛᱟᱵᱚᱱ ᱦᱮᱡ ᱦᱮᱡ ᱛᱮᱜᱮ ᱵᱤᱞᱚᱢ ᱮᱱᱟ ᱵᱚ, ᱢᱮᱱᱫᱚ ᱚᱲᱟᱜ ᱠᱚᱨᱮ ᱦᱚᱸ ᱠᱟᱹᱢᱤ ᱠᱚ ᱱᱟᱜ ᱛᱟᱦᱮᱸ ᱞᱮᱱᱟ ᱛᱟᱵᱚᱱ, ᱡᱟᱦᱟᱸ ᱯᱷᱚᱞᱚ ᱨᱮ ᱟᱵᱚ ᱱᱟᱜ ᱦᱮᱡ ᱦᱮᱡ ᱛᱮ ᱱᱟᱜ ᱱᱚᱰᱮ ᱱᱟᱜ ᱵᱚ ᱞᱮᱴ ᱮᱱ ᱜᱮᱭᱟ᱾ ᱛᱚ ᱴᱷᱤᱠ ᱜᱮᱭᱟ, ᱧᱮᱞᱮᱫᱼᱟ ᱱᱟᱜ ᱵᱚ ᱛᱤᱱᱟᱹᱜ ᱜᱟᱱ ᱱᱟᱜ ᱯᱨᱳᱜᱨᱟᱢ ᱠᱚ ᱥᱟᱨᱮᱡ ᱟᱠᱟᱱᱟ, ᱛᱤᱱᱟᱹᱜ ᱜᱟᱱ ᱫᱚ ᱱᱟᱜ ᱵᱟᱝ ᱜᱮ, ᱚᱱᱟ ᱠᱚᱫᱚ ᱱᱟᱜ ᱱᱚᱣᱟ ᱵᱷᱤᱰᱤᱭᱳ ᱧᱮᱞ ᱠᱟᱛᱮ ᱜᱮ ᱱᱟᱜ ᱵᱚ ᱴᱷᱤᱠᱟᱹ ᱫᱟᱲᱮᱭᱟᱜᱼᱟ᱾ ᱟᱨ ᱫᱟᱜ ᱠᱮᱜᱼᱟᱭ ᱛᱟᱵᱚᱱ, ᱚᱱᱟ ᱠᱷᱟᱹᱛᱤᱨ ᱱᱟᱜ ᱦᱚᱲ ᱠᱚ ᱱᱟᱜ ᱠᱚ ᱦᱟᱱᱛᱮ ᱱᱟᱛᱮ ᱱᱟᱜ ᱠᱚ ᱥᱮᱱ ᱵᱟᱲᱟ ᱞᱮᱱᱟ᱾ ᱛᱚ ᱱᱤᱛᱚᱜ ᱫᱚ ᱱᱟᱜ ᱠᱟᱹᱡ ᱠᱟᱹᱡ ᱛᱮ ᱱᱤᱛᱚᱜ ᱚᱱᱛᱮ ᱜᱮ ᱱᱟᱜ ᱟᱨᱚ ᱠᱚ ᱥᱮᱱ ᱤᱫᱤᱜ ᱠᱟᱱᱟ᱾ ᱱᱤᱛᱚᱜ ᱱᱟᱜ ᱯᱮ ᱧᱮᱞ ᱫᱟᱲᱮᱭᱟᱠᱚ ᱠᱟᱱ ᱜᱮᱭᱟ᱾ ᱛᱚ ᱴᱷᱤᱠ ᱜᱮᱭᱟ, ᱱᱚᱣᱟ ᱪᱮᱱᱮᱞ ᱨᱮ ᱱᱚᱝᱠᱟ ᱜᱮ ᱡᱩᱲᱟᱹᱣ ᱛᱟᱦᱮᱱ ᱛᱟᱵᱚᱱ ᱯᱮ, ᱟᱨ ᱦᱟᱸᱜ ᱵᱚᱱ ᱧᱮᱞᱟ ᱢᱟᱲᱟᱝ ᱥᱮ ᱚᱠᱟ ᱞᱮᱠᱟ ᱱᱚᱣᱟ ᱵᱷᱤᱰᱤᱭᱳ ᱱᱟᱜ ᱦᱩᱭᱩᱜ ᱠᱟᱱᱟ᱾ ᱠᱟᱨᱟᱢᱚᱜᱼᱟ ᱢᱮᱱᱛᱮ᱾ ᱠᱟᱨᱟᱢᱚᱜᱼᱟ ᱢᱮᱱᱛᱮ, ᱦᱳᱭ᱾ ᱢᱮᱱᱠᱷᱟᱱ ᱱᱤᱱᱟᱹᱜ ᱫᱚ ᱵᱟᱝ ᱵᱟᱰᱟᱭᱟ, ᱠᱚᱲᱟ ᱦᱚᱯᱚᱱ ᱦᱚᱸ ᱢᱤᱫᱴᱟᱝ ᱵᱟᱹᱲᱤᱡ ᱦᱚᱨ ᱵᱚᱱ ᱛᱟᱲᱟᱢᱟ᱾ ᱛᱟᱲᱟᱢᱟ, ᱦᱳᱭ᱾ ᱥᱤᱨᱡᱚᱱ ᱨᱮᱱ ᱠᱟᱛᱷᱟ ᱡᱩᱫᱤᱢ ᱩᱭᱦᱟᱹᱨᱟ, ᱡᱟᱦᱟᱸ ᱦᱤᱞᱳᱜ ᱥᱤᱨᱡᱚᱱ ᱞᱮᱱ ᱛᱟᱦᱮᱸᱫ, ᱟᱪᱪᱷᱟ᱾ ᱚᱱᱟ ᱫᱤᱱ ᱨᱮᱜᱮ ᱟᱵᱚ ᱫᱚ ᱢᱟᱹᱱᱢᱤ ᱦᱚᱯᱚᱱ ᱡᱚᱠᱷᱚᱱ ᱵᱚᱸᱜᱟ ᱵᱩᱨᱩ ᱥᱟᱶ ᱵᱟᱭ ᱛᱟᱦᱮᱸ ᱠᱟᱱᱟ, ᱟᱪᱪᱷᱟ᱾ ᱩᱱ ᱵᱮᱲᱟ ᱨᱮᱜᱮ ᱩᱱᱤ ᱫᱚ ᱨᱩᱣᱟᱹᱲ ᱠᱟᱱ ᱵᱮᱲᱟ ᱨᱮ, ᱟᱪᱪᱷᱟ᱾ ᱱᱚᱣᱟ ᱠᱚᱲᱤ ᱫᱤᱥᱚᱢ ᱠᱚᱲᱤ ᱫᱚᱭ, ᱟᱪᱪᱷᱟ᱾ ᱟᱡ ᱥᱟᱶᱛᱮ ᱛᱟᱦᱮᱸ ᱠᱟᱱᱟ᱾ ᱛᱟᱦᱮᱸ ᱠᱟᱱ ᱛᱟᱦᱮᱸᱫ᱾ ᱚᱱᱟ ᱜᱮᱠᱚ ᱢᱮᱱᱟ, ᱟᱪᱪᱷᱟ᱾ ᱫᱷᱚᱨᱚᱢ ᱡᱩᱫᱤ ᱵᱟᱢ ᱵᱟᱲᱟᱭᱟ ᱵᱟᱹᱵᱩ, ᱦᱮᱸ᱾ ᱟᱢᱟᱜ ᱚᱲᱟᱜ ᱨᱮ ᱟᱡᱟᱨ ᱦᱩᱭᱩᱜ ᱜᱮᱭᱟ᱾ ᱟᱡᱟᱨ ᱦᱩᱭᱩᱜ ᱜᱮᱭᱟ᱾ ᱟᱨ ᱡᱩᱫᱤ ᱵᱟᱢ ᱵᱟᱲᱟᱭᱟ, ᱦᱮᱸ᱾ ᱮᱱᱠᱷᱟᱱ ᱵᱟᱡᱟᱨ ᱪᱟᱞᱟᱣ ᱦᱩᱭᱟᱢ ᱜᱮᱭᱟ᱾ ᱵᱟᱡᱟᱨ, ᱦᱮᱸ᱾ ᱚᱱᱟ ᱛᱮᱠᱚ ᱢᱮᱱ ᱠᱮᱜᱼᱟ, ᱟᱪᱪᱷᱟ᱾ ᱠᱩᱲᱤ ᱦᱚᱯᱚᱱᱟᱜ ᱵᱷᱩᱞ ᱦᱚᱸ ᱵᱟᱹᱱᱩᱜ, ᱪᱮ ᱠᱚᱲᱟ ᱦᱚᱯᱚᱱᱟᱜ ᱦᱚᱸ ᱵᱟᱹᱱᱩᱜ᱾ ᱵᱟᱹᱱᱩᱜ᱾ ᱢᱮᱱᱠᱷᱟᱱ ᱱᱚᱝᱠᱟᱱᱟᱜ ᱠᱷᱟᱹᱛᱤᱨ ᱵᱚᱱ ᱟᱬᱜᱚ ᱟᱠᱟᱱᱟ, ᱟᱪᱪᱷᱟ᱾ ᱡᱟᱦᱟᱸ ᱪᱮ ᱥᱤᱠᱷᱱᱟᱹᱛ ᱜᱮ ᱵᱟᱝ ᱵᱚᱱ ᱵᱟᱲᱟᱭᱟ᱾ ᱦᱳᱭ᱾ ᱚᱱᱟᱜᱤᱧ ᱢᱮᱱᱟ, ᱟᱪᱪᱷᱟ᱾ ᱡᱟᱹᱛᱤ ᱢᱮᱱᱟᱜ, ᱫᱷᱚᱨᱚᱢ ᱢᱮᱱᱟᱜ, ᱥᱟᱶᱛᱟ ᱢᱮᱱᱟᱜ ᱛᱟᱢ, ᱦᱮᱸ᱾ ᱢᱮᱱᱠᱷᱟᱱ ᱪᱮᱫᱟᱜ ᱫᱚ ᱭᱟ ᱟᱢ ᱫᱚ ᱱᱚᱣᱟ ᱠᱷᱟᱹᱛᱤᱨ ᱫᱚ ᱵᱟᱝ ᱜᱮᱢ ᱫᱩᱞᱟᱹᱲᱮ? ᱵᱟᱝ ᱜᱮᱢ ᱫᱩᱞᱟᱹᱲᱮ᱾ ᱟᱫᱚ ᱚᱱᱟᱛᱮ, ᱟᱪᱪᱷᱟ᱾ ᱢᱤᱫᱴᱟᱝ ᱨᱟᱦᱟ ᱩᱭᱦᱟᱹᱨᱚᱜᱼᱟ᱾ ᱦᱮᱸ᱾ ᱚᱱᱟ ᱜᱮᱞᱤᱧ ᱟᱫᱚ ᱩᱱᱠᱩ ᱵᱚᱸᱜᱟ ᱵᱩᱨᱩ ᱠᱚᱠᱚ ᱟᱬᱜᱚ ᱦᱤᱡᱩᱜ ᱠᱟᱱᱟ᱾ ᱡᱟᱦᱟᱸ ᱪᱮ ᱵᱩᱨᱩ ᱵᱮᱰᱟ ᱨᱮ ᱧᱟᱢ ᱟᱠᱟᱫ ᱠᱚᱣᱟ ᱟᱵᱚᱭᱤᱡ ᱞᱩᱜᱩ ᱵᱟᱵᱟ᱾ ᱟᱫᱚ ᱩᱱᱠᱩ ᱵᱚᱸᱜᱟ ᱵᱩᱨᱩ ᱟᱵᱚᱣᱟᱜ ᱟᱹᱛᱩ, ᱟᱵᱚᱣᱟᱜ ᱫᱤᱥᱚᱢ, ᱟᱵᱚᱣᱟᱜ ᱪᱟᱥᱵᱟᱥ ᱵᱟᱭ ᱦᱩᱭᱩᱜ ᱠᱟᱱᱟ, ᱟᱵᱚᱣᱟᱜ ᱨᱩᱣᱟᱹ ᱨᱟᱵᱟᱝ ᱦᱩᱭᱩᱜ ᱠᱟᱱᱟ, ᱢᱮᱱᱠᱷᱟᱱ ᱚᱱᱟ ᱱᱟᱯᱟᱭ ᱞᱟᱹᱜᱤᱫ, ᱚᱱᱟ ᱵᱩᱜᱤ ᱞᱟᱹᱜᱤᱫ, ᱚᱱᱟ ᱠᱷᱟᱹᱛᱤᱨ ᱵᱚᱸᱜᱟ ᱵᱩᱨᱩ ᱠᱚ ᱚᱠᱟ ᱞᱮᱠᱟ ᱵᱩᱨᱩ ᱵᱮᱲᱟ ᱠᱷᱚᱱᱮ ᱟᱬᱜᱚ ᱟᱹᱜᱩᱭᱮᱫ ᱠᱚᱣᱟ᱾ ᱫᱮᱵᱚᱱ ᱫᱮᱞᱟ ᱵᱚᱱ ᱥᱟᱹᱨᱤ ᱜᱮ᱾ ᱫᱮᱞᱟ ᱵᱚᱱ, ᱫᱮᱞᱟ ᱵᱚᱱ ᱦᱚᱨ ᱦᱚᱨ ᱛᱮ᱾ ᱟᱫᱚ ᱠᱚ ᱢᱮᱱᱮᱜᱼᱟ, ᱡᱟᱹᱛᱤ ᱨᱮᱱᱟᱜ ᱫᱷᱚᱨᱚᱢ ᱨᱮᱱᱟᱜ ᱵᱚᱱ ᱠᱟᱹᱢᱤᱭᱟ᱾ ᱟᱨ ᱚᱱᱠᱟ ᱵᱟᱵᱚᱱ ᱠᱟᱹᱢᱤᱭᱟ᱾ ᱩᱱᱠᱩ ᱵᱚᱸᱜᱟ ᱵᱩᱨᱩ ᱟᱬᱜᱚ ᱟᱹᱜᱩᱭᱮᱫ ᱠᱚᱣᱟ ᱵᱩᱨᱩ ᱵᱮᱲᱟ ᱠᱷᱚᱱᱟᱜ᱾ ᱟᱫᱚ ᱱᱚᱝᱠᱟ ᱫᱚ ᱡᱚᱠᱷᱚᱱ ᱵᱚᱸᱜᱟ ᱵᱩᱨᱩ ᱠᱚᱦᱚᱸ ᱠᱚ ᱛᱟᱲᱟᱢ ᱟᱠᱟᱜᱼᱟ, ᱟᱡ ᱦᱚᱸᱭ ᱛᱟᱲᱟᱢ ᱟᱠᱟᱜᱼᱟ᱾ ᱟᱫᱚ ᱚᱠᱟ ᱞᱮᱠᱟ ᱩᱭᱦᱟᱹᱨ ᱠᱮᱜᱼᱟ ᱟᱹᱛᱩ ᱵᱟᱦᱮᱨ ᱥᱮᱫ ᱨᱮ, ᱡᱮ ᱢᱮᱱᱟ ᱱᱩᱠᱩ ᱵᱚᱸᱜᱟ ᱵᱩᱨᱩ ᱫᱚ ᱡᱩᱫᱤ ᱛᱮᱦᱮᱧ ᱤᱧ ᱤᱫᱤ ᱠᱚᱣᱟ, ᱪᱮᱫ ᱠᱚᱨᱮ ᱯᱟᱪᱷᱮ ᱪᱮᱫ ᱞᱮᱠᱟ ᱦᱟᱲᱟᱜ ᱦᱚᱪᱚ ᱦᱩᱭᱩᱜᱼᱟ᱾ ᱵᱟᱝᱟ, ᱱᱚᱝᱠᱟ ᱜᱮ ᱟᱵᱚ ᱞᱮᱠᱟᱭ ᱟᱬᱜᱚ ᱟᱹᱜᱩᱭᱮᱫ ᱠᱚᱣᱟ᱾ ᱥᱮᱫᱟᱭ ᱫᱚᱠᱚ ᱢᱮᱱᱟ ᱵᱚᱸᱜᱟ ᱥᱟᱶ ᱦᱚᱸᱠᱚ ᱨᱚᱯᱚᱲ ᱞᱮᱱᱟ, ᱵᱚᱸᱜᱟ ᱥᱟᱶ ᱠᱚ ᱧᱮᱯᱮᱞ ᱞᱮᱱᱟ, ᱢᱮᱱᱠᱷᱟᱱ ᱟᱵᱚ ᱞᱮᱠᱟᱱ ᱵᱷᱩᱛ ᱠᱚᱜᱮ ᱵᱟᱵᱚᱱ ᱧᱮᱯᱮᱞ ᱨᱚᱯᱚᱲ ᱫᱟᱲᱮᱭᱟᱜ ᱠᱟᱱᱟ᱾ ᱟᱫᱚ ᱩᱱᱠᱩ ᱵᱚᱸᱜᱟ ᱵᱩᱨᱩ ᱫᱚ ᱡᱚᱠᱷᱚᱱ ᱠᱚ ᱟᱬᱜᱚ ᱦᱤᱡᱩᱜ ᱠᱟᱱᱟ, ᱟᱫᱚ ᱟᱹᱛᱩ ᱵᱟᱦᱮᱨ ᱨᱮ ᱩᱱ ᱡᱚᱦᱚᱜ ᱚᱠᱟ ᱞᱮᱠᱟ ᱩᱱᱤ ᱟᱵᱚᱭᱤᱡ ᱜᱟᱹᱠᱷᱩᱲ ᱜᱚᱢᱠᱮ ᱢᱮᱛᱟᱣ ᱠᱟᱱᱟ ᱵᱚᱸᱜᱟ ᱵᱩᱨᱩ᱾ ᱦᱟᱯᱮ ᱵᱟᱵᱟ ᱫᱚ ᱛᱤᱸᱜᱩ ᱞᱮᱱ ᱯᱮ, ᱦᱟᱯᱮ ᱵᱟᱵᱟ ᱫᱚ ᱠᱟᱛᱷᱟ ᱟᱸᱡᱚᱢ ᱯᱮ᱾ ᱟᱫᱚ ᱡᱚᱠᱷᱚᱱ ᱟᱹᱛᱩ ᱵᱟᱦᱮᱨ ᱠᱚ ᱥᱮᱴᱮᱨ ᱮᱱᱟ, ᱥᱟᱨᱡᱚᱢ ᱫᱟᱨᱮ ᱵᱩᱴᱟᱹ ᱛᱮ, ᱚᱸᱰᱮ ᱜᱮᱠᱚ ᱡᱤᱨᱟᱹᱣ ᱮᱱᱟ᱾ ᱟᱫᱚᱧ ᱢᱮᱛᱟᱣ ᱠᱟᱱᱟ, ᱟᱯᱮ ᱵᱚᱸᱜᱟ ᱵᱩᱨᱩ ᱠᱚᱣᱟᱜ ᱠᱟᱛᱷᱟ ᱛᱮ ᱡᱚᱠᱷᱚᱱᱤᱧ ᱪᱟᱞᱟᱜᱼᱟ, ᱟᱹᱛᱩ ᱨᱮ ᱢᱟᱰᱷᱟ ᱨᱮ ᱡᱩᱫᱤ ᱟᱨᱦᱚᱸ ᱨᱳᱜᱟ ᱵᱤᱜᱷᱤᱱᱟ ᱜᱮ ᱰᱷᱮᱨᱚᱜᱼᱟ, ᱮᱱᱠᱷᱟᱱ ᱟᱨᱦᱚᱸ ᱟᱹᱰᱤ ᱞᱮᱠᱟ ᱟᱭᱢᱟ ᱵᱚᱛᱚᱨᱤᱧ ᱵᱩᱡᱷᱟᱹᱣᱮᱫᱼᱟ᱾ ᱟᱫᱚ ᱦᱟᱯᱮ ᱢᱮᱱᱮ ᱟᱨᱦᱚᱸ ᱞᱟᱥᱮᱨ ᱦᱟᱛᱟᱝ ᱠᱚ, ᱵᱚᱦᱚᱜ ᱟᱱ ᱠᱚ ᱡᱟᱦᱟᱸ ᱵᱚᱱ ᱢᱮᱱᱮᱜᱼᱟ, ᱜᱟᱹᱠᱷᱩᱲ ᱠᱚ, ᱩᱱᱠᱩ ᱢᱤᱫ ᱵᱟᱨ ᱦᱚᱲᱤᱧ ᱦᱚᱦᱚ ᱞᱮᱠᱚ ᱜᱮ, ᱟᱨ ᱟᱯᱮ ᱵᱚᱸᱜᱟ ᱵᱩᱨᱩ ᱠᱚᱫᱚ ᱱᱚᱰᱮ ᱠᱷᱚᱱ ᱞᱮ ᱤᱫᱤ ᱯᱮᱭᱟ, ᱥᱮ ᱪᱮᱫ ᱞᱮᱠᱟ ᱱᱟᱦᱟᱜ ᱚᱱᱟ ᱵᱚᱱ ᱩᱯᱟᱹᱭᱟ᱾ ᱱᱚᱣᱟ ᱫᱚ ᱡᱟᱦᱮᱨ ᱵᱚᱸᱜᱟ ᱵᱩᱨᱩ ᱚᱠᱟ ᱞᱮᱠᱟ ᱵᱚᱱ ᱧᱟᱢ ᱞᱮᱫ ᱠᱚᱣᱟ, ᱚᱱᱟ ᱠᱟᱛᱷᱟᱧ ᱞᱟᱹᱭ ᱟᱯᱮ ᱠᱟᱱᱟ᱾ ᱟᱫᱚ ᱩᱱᱠᱩ ᱵᱚᱸᱜᱟ ᱵᱩᱨᱩ ᱫᱚ ᱚᱱᱟ ᱥᱟᱨᱡᱚᱢ ᱫᱟᱨᱮ ᱵᱩᱴᱟᱹ ᱨᱮ ᱱᱚᱝᱠᱟᱭ ᱢᱮᱛᱟᱣ ᱠᱟᱱᱟ, "ᱦᱟᱯᱮ ᱛᱟᱦᱮᱸ ᱦᱟᱛᱟᱲᱚᱜ ᱯᱮ᱾" ᱟᱫᱚ ᱱᱚᱜᱼᱚ ᱱᱚᱝᱠᱟ ᱵᱟᱵᱟ ᱛᱟᱠᱚ ᱞᱮᱠᱟᱱ ᱜᱟᱹᱠᱷᱩᱲ ᱠᱚ, ᱟᱫᱚ ᱚᱠᱟ ᱞᱮᱠᱟᱭ ᱦᱚᱦᱚ ᱟᱠᱚ ᱠᱟᱱᱟ? ᱮ ᱜᱟᱪᱮᱱ, ᱚᱠᱟ ᱞᱮᱠᱟᱭ ᱦᱚᱦᱚ ᱟᱠᱚ ᱠᱟᱱᱟ ᱱᱚᱝᱠᱟ ᱵᱟᱵᱟ ᱛᱟᱠᱚ ᱞᱮᱠᱟᱱ ᱞᱟᱥᱮᱨ ᱦᱟᱛᱟᱝᱟᱱ ᱵᱚᱦᱚᱜ ᱟᱱ? ᱜᱟᱹᱠᱷᱩᱲ ᱜᱚᱢᱠᱮ ᱠᱚ᱾ ᱱᱩᱭ ᱜᱤᱫᱽᱨᱟᱹ ᱩᱱᱟᱹᱜ ᱞᱟᱹᱴᱩ᱾ ᱱᱚᱜᱼᱚᱭ ᱱᱚᱝᱠᱟ ᱛᱟᱭᱚᱢ ᱟᱵᱚᱨᱮᱱ ᱠᱷᱮᱨᱣᱟᱲ ᱠᱚ ᱢᱮᱱᱮᱜᱼᱟ, ᱵᱟᱞᱮ ᱠᱚᱭᱚᱜ ᱨᱩᱣᱟᱹᱲᱟ, ᱵᱟᱞᱮ ᱵᱮᱸᱜᱮᱫ ᱨᱩᱣᱟᱹᱲᱟ, ᱵᱟᱫᱚᱞᱤ ᱛᱩᱲᱩᱠ ᱨᱟᱡᱟ ᱞᱟᱜᱟᱭᱮᱫ ᱵᱚᱱ᱾ ᱚᱱᱠᱟᱛᱮ ᱛᱟᱭᱚᱢ ᱟᱵᱚᱨᱮᱱ ᱠᱷᱮᱨᱣᱟᱲ ᱠᱚ ᱵᱟᱝ ᱠᱚ ᱨᱩᱣᱟᱹᱲ ᱞᱮᱱᱟ᱾ ᱩᱱ ᱵᱮᱲᱟ ᱨᱮ ᱛᱟᱭᱚᱢ ᱩᱱᱠᱩ ᱵᱟᱫᱚᱞᱤ ᱛᱩᱲᱩᱠ ᱨᱟᱡᱽ ᱟᱵᱚ ᱡᱟᱦᱮᱨ ᱟᱭᱳ ᱫᱚᱠᱚ ᱤᱫᱤ ᱥᱟᱹᱨᱤ ᱠᱮᱫᱮᱭᱟ᱾ ᱡᱚᱠᱷᱚᱱ ᱠᱚ ᱤᱫᱤ ᱠᱮᱫᱮᱭᱟ, ᱯᱟᱨᱚᱢᱮᱱᱟ, ᱟᱵᱚᱨᱮᱱ ᱠᱷᱮᱨᱣᱟᱲ ᱠᱚᱠᱚ ᱨᱩᱣᱟᱹᱲ ᱦᱮᱡ ᱚᱱᱠᱟ ᱜᱮ ᱱᱟᱜ ᱛᱟᱵᱚᱱ ᱟᱨᱚ ᱱᱩᱠᱩ ᱟᱨ ᱢᱤᱫ ᱯᱟᱨᱴᱤ ᱱᱚᱛᱮ ᱨᱮ ᱱᱟᱜ ᱢᱮᱱᱟᱜ ᱟᱠᱟᱫ ᱠᱚᱣᱟ᱾ ᱚᱱᱠᱟ ᱜᱮ ᱟᱹᱰᱤ ᱜᱟᱱ ᱜᱮ ᱱᱟᱜ ᱢᱮᱱᱟᱜ ᱟᱠᱟᱫ ᱠᱚᱣᱟ᱾ ᱦᱟᱱᱮ ᱦᱟᱱᱛᱮ ᱠᱚᱨᱮ ᱱᱟᱜ ᱢᱮᱱᱟᱜ ᱟᱠᱟᱫ ᱠᱚᱣᱟ, ᱱᱚᱣᱟ ᱠᱚᱨᱮ᱾ ᱚᱱᱠᱟ ᱜᱮ ᱱᱟᱜ ᱛᱟᱵᱚᱱ ᱱᱚᱜᱼᱚ ᱱᱚᱣᱟ ᱠᱚᱨᱮ ᱢᱮᱱᱟᱜ ᱟᱠᱟᱫ ᱠᱚᱣᱟ, ᱦᱟᱱᱛᱮ ᱱᱟᱛᱮ ᱜᱚᱴᱟ ᱜᱮ ᱱᱟᱜ ᱠᱚ ᱦᱮᱡ ᱥᱮᱴᱮᱨ ᱟᱠᱟᱱᱟ᱾ ᱠᱟᱱᱟ᱾ ᱢᱟ ᱱᱚᱜᱼᱚᱭ ᱴᱨᱟᱠᱴᱚᱨ ᱜᱟᱹᱰᱤ ᱦᱚᱸ ᱱᱚᱰᱮ ᱠᱚ ᱞᱟᱜᱟ ᱟᱬᱜᱚ ᱟᱠᱟᱜᱼᱟ᱾ ᱡᱟᱦᱟᱸ ᱪᱮ ᱱᱟᱦᱟᱜ ᱛᱟᱵᱚᱱ ᱱᱚᱛᱮ ᱨᱮ ᱱᱟᱦᱟᱜ ᱚᱱᱟ ᱤᱭᱟᱹ ᱠᱚᱢᱟ ᱦᱩᱭᱮᱱᱟ, ᱡᱟᱦᱟᱸ ᱪᱮ ᱠᱟᱲᱟ ᱴᱟᱢᱟᱠ ᱨᱩ ᱠᱚ, ᱥᱤᱝᱨᱟᱹᱭ ᱠᱚᱢᱟ, ᱦᱮᱸ ᱥᱮ᱾ ᱟᱨ ᱚᱱᱟ ᱥᱩᱨ ᱨᱮᱜᱮ ᱱᱚᱜᱼᱚᱭ ᱱᱚᱰᱮ ᱱᱟᱦᱟᱜ ᱞᱟᱜᱟ ᱟᱬᱜᱚ ᱟᱠᱟᱜᱼᱟ᱾ ᱟᱨ ᱱᱚᱜᱼᱚ ᱱᱚᱝᱠᱟ ᱯᱩᱨᱟᱹ ᱫᱤᱥᱚᱢ ᱦᱚᱲ ᱠᱚ᱾ ᱦᱟᱱᱛᱮ ᱫᱚᱠᱚ ᱰᱷᱮᱞᱟᱣᱮᱜᱼᱟ, ᱱᱚᱝᱠᱟ ᱟᱠᱟᱜ ᱠᱟᱱᱟ ᱠᱚ, ᱴᱨᱟᱠ ᱞᱮᱠᱟ ᱠᱚ᱾ ᱪᱮᱫ ᱵᱮᱱ ᱢᱮᱱᱟ? ᱧᱮᱞ ᱞᱟᱹᱜᱤᱫ᱾ ᱵᱟᱦᱨᱮ ᱨᱮᱦᱚᱸ ᱵᱚᱱ ᱧᱮᱞᱟ ᱛᱟᱵᱤᱱ᱾ ᱚᱱᱠᱟ ᱥᱩᱵᱤᱫᱷᱟ ᱦᱩᱭᱮᱱᱟ᱾ ᱵᱷᱤᱰᱤᱭᱳ ᱞᱮ ᱧᱮᱞ ᱠᱷᱟᱱ ᱫᱚ᱾ ᱩᱱᱟᱹᱜ ᱢᱟᱨᱟᱝ ᱦᱚᱨ ᱨᱮ ᱵᱟᱭ ᱧᱮᱞ ᱧᱟᱢ ᱠᱮᱫ ᱛᱤᱧᱟᱹ᱾ ᱵᱟᱝᱟ, ᱟᱪᱪᱷᱟ, ᱩᱱᱤ ᱧᱮᱞ ᱠᱮᱜᱼᱟᱭ, ᱵᱮᱥ ᱠᱮᱜᱼᱟᱭ᱾ ᱟᱹᱰᱤ ᱢᱟᱨᱟᱝ ᱦᱚᱨ ᱢᱮᱱᱟᱜ ᱨᱮᱦᱚᱸ ᱯᱟᱪᱮ ᱞᱟᱜᱟ ᱟᱬᱜᱚ ᱠᱮᱜᱼᱟᱭ᱾ ᱱᱩᱭ ᱦᱚᱪᱚ ᱱᱤᱥᱟᱹ ᱟᱛᱮ ᱜᱮ ᱞᱟᱜᱟᱭᱮᱜᱼᱟᱭ᱾ ᱦᱮᱸ? ᱱᱚᱜᱼᱚ ᱱᱚᱣᱟ ᱴᱨᱟᱠᱴᱚᱨ ᱛᱮ ᱱᱟᱜ ᱠᱚ ᱚᱨ ᱥᱚᱡᱷᱮᱭᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱡᱟᱭᱜᱟ ᱧᱟᱢᱚᱜᱼᱟ, ᱰᱟᱞᱟ ᱢᱮᱥᱟ ᱫᱚ ᱱᱚᱰᱮ ᱡᱟᱭᱜᱟ ᱵᱟᱹᱱᱩᱜ ᱟᱱᱟ᱾ ᱰᱟᱞᱟ ᱢᱮᱥᱟ ᱵᱟᱝ, ᱤᱧᱡᱤᱱ ᱢᱮᱥᱟ ᱫᱚ ᱜᱟᱱᱚᱜᱼᱟ᱾ ᱦᱳᱭ, ᱤᱧᱡᱤᱱ ᱥᱟᱞᱟᱜ ᱜᱮ᱾ ᱚᱱᱟ ᱰᱟᱞᱟ ᱫᱚᱠᱚ ᱚᱪᱚᱜ ᱠᱟᱱᱟ᱾ ᱰᱟᱞᱟ ᱦᱟᱱᱛᱮ ᱨᱮᱠᱚ ᱫᱚᱦᱚ ᱠᱟᱜ᱾ ᱟᱹᱰᱤ ᱤᱭᱟᱹ ᱠᱟᱱ ᱫᱚ᱾ ᱩᱱᱤ ᱢᱟ ᱟᱡ ᱜᱮ ᱵᱟᱭ ᱛᱟᱲᱟᱢ ᱫᱟᱲᱮᱭᱟᱜ᱾ ᱟᱹᱰᱤ ᱥᱚᱠᱛᱚ ᱠᱚ ᱵᱷᱤᱲ ᱟᱠᱟᱱ ᱱᱚᱰᱮ, ᱴᱨᱟᱠᱴᱚᱨ ᱯᱩᱨᱟᱹ ᱠᱚ ᱧᱮᱞᱮᱜᱼᱟ ᱟᱹᱰᱤ ᱥᱚᱠᱛᱚ᱾ ᱢᱟᱥᱮ ᱧᱮᱞ ᱯᱮ ᱢᱟ᱾ ᱫᱷᱤᱨᱮ ᱫᱷᱤᱨᱮ ᱜᱟᱹᱰᱤ ᱴᱟ ᱩᱞᱦᱟᱹ ᱜᱮ ᱪᱟᱵᱟ ᱦᱮᱡ ᱠᱟᱱᱟ, ᱦᱮᱸ ᱱᱟ? ᱱᱚᱣᱟ ᱢᱟ ᱢᱟᱲᱟᱝ ᱵᱷᱤᱲ ᱠᱟᱱᱟ, ᱢᱟᱲᱟᱝ ᱠᱟᱱᱟ᱾ ᱟᱞᱚᱭᱟᱢ ᱛᱚᱞᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱜᱼᱚᱭ ᱱᱚᱝᱠᱟ ᱱᱟᱦᱟᱜ ᱡᱟᱦᱟᱸ ᱪᱮ ᱞᱟᱜᱟ ᱟᱬᱜᱚ ᱟᱠᱟᱫᱼᱟᱭ, ᱱᱚᱜᱼᱚᱭ ᱯᱩᱨᱟᱹ ᱠᱚᱪᱮ ᱩᱛᱟᱹᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱯᱟᱞᱴᱤ ᱩᱛᱟᱹᱨ ᱠᱚᱜᱼᱟ ᱦᱩᱱᱟᱹᱝ᱾ ᱢᱟ ᱛᱚ᱾ ᱫᱟᱭᱟ ᱜᱮ᱾ ᱪᱮᱠᱟ ᱠᱮᱜᱼᱟ ᱯᱮ ᱚᱸᱰᱮ ᱫᱚ? ᱱᱚᱜᱼᱚ ᱱᱚᱣᱟ ᱴᱟᱢᱟᱠ ᱠᱚᱜᱮ ᱱᱟᱜ ᱠᱚ ᱵᱷᱟᱹᱨᱤ ᱞᱟᱜᱼᱟ ᱛᱟᱵᱚᱱ, ᱱᱚᱜᱼᱚᱭ ᱢᱟᱨᱟᱝ ᱢᱟᱨᱟᱝ ᱟᱜ ᱴᱟᱢᱟᱠ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱱᱟᱜ ᱯᱮ ᱥᱮ᱾ ᱟᱫᱚ ᱱᱤᱛᱚᱜ ᱫᱚ ᱱᱟᱜ ᱠᱚ ᱟᱬᱜᱚ ᱠᱮᱜᱼᱟ, ᱡᱚᱠᱷᱚᱱ ᱱᱟᱣᱟᱱᱟᱜ ᱯᱩᱨᱟᱹ ᱠᱚᱪᱮ ᱩᱛᱟᱹᱨ ᱮᱱᱟ ᱯᱟᱹᱞᱴᱤ ᱞᱮᱠᱟ᱾ ᱱᱚᱰᱮ ᱟᱫᱚ ᱯᱟᱹᱞᱴᱤ ᱞᱮᱠᱟ ᱜᱮ ᱠᱟᱹᱡ ᱫᱷᱟᱨᱟ ᱜᱮ ᱱᱟᱜ ᱴᱟᱨᱦᱟᱣ ᱟᱠᱟᱱᱟ᱾ ᱛᱚ ᱛᱟᱵᱚᱱ ᱱᱚᱰᱮ ᱡᱟᱦᱟᱸ ᱯᱮ ᱧᱮᱞᱮᱫ ᱴᱨᱟᱠᱴᱚᱨ, ᱱᱩᱭ ᱫᱚ ᱱᱟᱜ ᱛᱟᱵᱚᱱ ᱡᱟᱦᱟᱸ ᱥᱮ ᱚᱱᱟ ᱜᱟᱹᱰᱤ ᱚᱨ ᱵᱟᱠᱷᱨᱟ ᱱᱟᱜ ᱠᱚ ᱦᱚᱦᱚᱣᱟᱫᱮ ᱛᱟᱦᱮᱱᱚᱜ, ᱟᱫᱚ ᱞᱟᱜᱟ ᱟᱬᱜᱚ ᱠᱮᱜᱼᱟᱭ ᱱᱩᱭ ᱜᱟᱹᱰᱤ ᱵᱟᱞᱟ ᱦᱚᱸ᱾ ᱛᱟᱵᱚᱱ ᱡᱟᱦᱟᱸ ᱯᱚᱨᱮ ᱱᱤᱛᱚᱜ ᱟᱡ ᱯᱟᱹᱨᱤ ᱯᱷᱟᱥᱟᱣᱮᱱᱟ, ᱱᱤᱛᱚᱜ ᱟᱡ ᱨᱟᱠᱟᱵ ᱛᱮ ᱱᱤᱛᱚᱜ ᱱᱟᱜ ᱠᱚ 12 ᱠᱚ ᱵᱟᱡᱟᱜᱼᱟ᱾ ᱟᱨ ᱜᱟᱹᱰᱤ ᱫᱚ ᱱᱚᱜᱼᱚᱭ ᱱᱚᱰᱮ ᱢᱮᱱᱟᱜ ᱟᱠᱟᱫ, ᱡᱟᱦᱟᱸ ᱥᱮ ᱚᱱᱟ ᱱᱟᱜ ᱯᱟᱹᱞᱴᱤᱭᱟ ᱦᱟᱱᱮ ᱦᱟᱱᱛᱮ ᱨᱮ᱾ ᱚᱱᱮ ᱚᱱᱛᱮ ᱨᱮ ᱛᱟᱵᱚᱱ ᱱᱟᱜ ᱢᱮᱱᱟᱜ ᱟᱠᱟᱫ, ᱦᱟᱱᱮ ᱦᱟᱱᱛᱮ ᱨᱮ ᱩᱱᱠᱩ ᱦᱚᱲ ᱱᱟᱜ ᱢᱮᱱᱟᱜ ᱠᱚᱣᱟ ᱚᱱᱮ ᱚᱱᱛᱮ ᱨᱮ᱾ ᱱᱚᱜᱼᱚᱭ ᱛᱟᱨᱟ ᱟᱨ ᱢᱤᱫᱴᱟᱝ ᱴᱨᱟᱠᱴᱚᱨ ᱠᱚ ᱟᱹᱜᱩ ᱠᱮᱜᱼᱟ ᱯᱟᱞᱮᱱ ᱚᱱᱟ ᱨᱟᱠᱟᱵ ᱵᱟᱠᱷᱨᱟ ᱛᱮ᱾ ᱟᱹᱰᱤ ᱢᱟᱱᱮ ᱢᱩᱥᱠᱤᱞ ᱨᱮᱜᱮ ᱢᱮᱱᱟᱜ ᱟᱠᱟᱫ ᱠᱚᱣᱟ ᱛᱮᱦᱮᱧ ᱫᱚ᱾ ᱟᱨ ᱩᱱᱤ ᱫᱚ ᱚᱱᱠᱟᱛᱮ ᱞᱟᱜᱟ ᱟᱹᱜᱩ ᱠᱮᱫ ᱛᱮ ᱱᱚᱜᱼᱚᱭ ᱱᱚᱝᱠᱟᱛᱮ, ᱚᱱᱮ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱵᱟᱹᱫᱽ ᱨᱮ ᱯᱩᱨᱟᱹ ᱫᱟᱜ ᱢᱮᱱᱟᱜ ᱟᱠᱟᱜᱼᱟ᱾ ᱮᱱᱛᱮ ᱨᱮᱦᱚᱸ ᱱᱟᱜ ᱱᱩᱭ ᱚᱠᱟ ᱞᱮᱠᱟ ᱢᱚᱱᱮ ᱠᱟᱛᱮ ᱠᱷᱟᱹᱲ ᱠᱮᱜᱼᱟ, ᱚᱱᱮ ᱯᱩᱨᱟᱹ ᱱᱤᱛᱚᱜ ᱚᱸᱰᱮ ᱠᱟᱰᱷᱟᱱᱮ ᱪᱷᱩᱴᱟᱹᱣ ᱟᱠᱟᱱᱟ᱾ ᱚᱱᱟ ᱠᱟᱰᱷᱟᱱ ᱜᱮ ᱢᱮᱱ ᱞᱮᱠᱷᱟᱱ ᱫᱚ ᱜᱟᱱᱚᱜᱼᱟ ᱪᱮ? ᱦᱳᱭ᱾ ᱵᱟᱥ, ᱟᱹᱰᱤ ᱪᱮᱦᱨᱟ ᱚᱱᱟ ᱱᱚᱝᱠᱟ᱾ ᱱᱚᱜᱼᱚᱭ ᱱᱚᱝᱠᱟ ᱧᱮᱞ ᱪᱚ ᱠᱮᱫ ᱵᱚᱱᱟᱹᱧ, ᱡᱟᱦᱟᱸ ᱪᱮ ᱱᱚᱣᱟ ᱛᱮᱦᱮᱧᱟᱜ ᱵᱷᱤᱰᱤᱭᱳ ᱛᱟᱵᱚ ᱱᱚᱜᱼᱚᱭ ᱱᱚᱝᱠᱟ ᱫᱷᱟᱨᱟ ᱜᱮ ᱱᱟᱜ ᱛᱟᱦᱮᱸ ᱞᱮᱱᱟ᱾ ᱟᱨ ᱟᱵᱚ ᱢᱟ ᱟᱹᱰᱤ ᱞᱮᱴ ᱫᱷᱟᱨᱟ ᱜᱮ ᱱᱟᱜ ᱵᱚ ᱦᱮᱡ ᱥᱮᱴᱮᱨ ᱞᱮᱱᱟ, ᱡᱟᱦᱟᱸ ᱪᱮ ᱱᱚᱣᱟ ᱨᱚᱲᱚ ᱵᱩᱨᱩ ᱥᱮᱸᱫᱽᱨᱟ ᱛᱟᱵᱚᱱ, ᱦᱮᱸ ᱪᱮ, ᱱᱤᱭᱟᱹ ᱫᱷᱟᱣ ᱱᱟᱜ᱾ ᱟᱫᱚ ᱪᱮᱫ ᱞᱤᱧ ᱢᱮᱱᱟ, ᱮᱱᱟᱝ ᱨᱮᱞᱤᱧ ᱞᱟᱹᱭᱟᱫ ᱯᱮ ᱞᱮᱠᱟ, ᱠᱤᱪᱷᱩ ᱜᱟᱱ ᱠᱟᱹᱢᱤ ᱠᱚ ᱱᱟᱜ ᱛᱟᱦᱮᱸ ᱞᱮᱱ ᱤᱫᱤ ᱛᱮ ᱦᱮᱡ ᱦᱮᱡ ᱛᱮᱜᱮ ᱱᱟᱜ ᱵᱚ ᱞᱮᱴ ᱮᱱᱟ᱾ ᱛᱚ ᱡᱟᱦᱟᱸ ᱛᱤᱱᱟᱹᱜ ᱜᱮ ᱱᱟᱜ ᱤᱧ ᱫᱮᱠᱷᱟᱣᱟᱫ ᱵᱚᱱᱟ ᱛᱟᱵᱚᱱ, ᱤᱱᱟᱹ ᱠᱚᱨᱮ ᱜᱮ ᱱᱟᱜ ᱤᱱᱡᱚᱭ ᱛᱟᱵᱚᱱ ᱯᱮ᱾ ᱟᱨ ᱱᱚᱜᱼᱚ ᱱᱚᱝᱠᱟ ᱱᱟᱜ ᱨᱩᱣᱟᱹᱲ ᱵᱮᱲᱟ ᱨᱮ ᱡᱟᱦᱟᱸ ᱪᱮ ᱴᱨᱟᱠᱴᱚᱨ ᱱᱟᱜ ᱛᱟᱵᱚᱱ ᱯᱩᱨᱟᱹ ᱞᱟᱜᱟ ᱟᱬᱜᱚ ᱞᱟᱜᱼᱟᱭ ᱥᱟᱭᱤᱰ ᱛᱮ, ᱛᱚ ᱩᱱᱤ ᱨᱟᱠᱟᱵ ᱵᱟᱠᱷᱨᱟ ᱛᱮᱜᱮ ᱟᱨ ᱢᱤᱫᱴᱮᱱ ᱦᱮᱡ ᱮᱱᱟ, ᱩᱱᱤ ᱦᱚᱸ ᱱᱚᱜᱼᱚ ᱱᱚᱛᱮ ᱨᱮ ᱱᱟᱜ ᱮ ᱞᱟᱜᱟ ᱠᱷᱟᱹᱲ ᱟᱠᱟᱱ᱾ ᱱᱤᱛᱚᱜ ᱫᱷᱟᱹᱵᱤᱡ ᱛᱮ ᱱᱚᱛᱮ ᱨᱮᱜᱮ ᱱᱟᱜ ᱢᱮᱱᱟᱜ ᱟᱠᱟᱫ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱨᱮᱜᱮ ᱱᱟᱜ ᱱᱤᱛᱚᱜ ᱦᱚᱸ ᱢᱮᱱᱟᱜ ᱟᱠᱟᱫ ᱜᱮᱭᱟ᱾ ᱪᱮᱫ ᱞᱤᱧ ᱢᱮᱱᱟ, ᱱᱤᱛᱚᱜ ᱱᱟᱜ ᱱᱩᱭ ᱱᱟᱜ ᱱᱤᱛᱚᱜ ᱵᱟᱭ ᱨᱟᱠᱟᱵ ᱫᱟᱲᱮᱭᱟᱜ ᱠᱟᱱᱛᱮ ᱚᱸᱰᱮ ᱜᱮ ᱱᱟᱜ ᱵᱟᱹᱜᱤᱭᱟᱫᱟ᱾ ᱛᱚ ᱟᱨ ᱢᱤᱫᱴᱟᱝ ᱴᱨᱟᱠᱴᱚᱨ ᱱᱟᱜ ᱠᱚ ᱟᱹᱜᱩ ᱟᱠᱟᱫ, ᱚᱱᱟ ᱛᱮᱦᱚᱸ ᱱᱟᱜ ᱚᱱᱟ ᱱᱟᱜ ᱠᱚ ᱥᱚᱡᱷᱮ ᱫᱟᱲᱮᱭᱟᱜ ᱠᱟᱱᱟ ᱪᱮ ᱱᱟᱜ ᱵᱟᱝ, ᱚᱱᱟ ᱢᱟ ᱱᱟᱜ ᱵᱟᱹᱞᱤᱧ ᱞᱟᱹᱭ ᱠᱮ ᱠᱟᱱᱟ᱾ ᱛᱚ ᱴᱷᱤᱠ ᱜᱮᱭᱟ, ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾